ᱢᱟ ᱡᱚᱛᱚ ᱠᱚ ᱡᱚᱦᱟᱨ᱾ ᱛᱮᱦᱮᱧ ᱫᱚ ᱵᱮᱸᱜᱟᱲ ᱵᱷᱟᱹᱨᱛᱟᱹ ᱪᱮᱛᱟᱱ ᱨᱮᱧ ᱞᱟᱹᱭ ᱟᱵᱚᱱᱟ᱾ ᱤᱧ ᱥᱩᱞᱮᱢᱟᱱ ᱢᱟᱨᱟᱱᱰᱤ ᱟᱨᱦᱚᱸ ᱱᱚᱣᱟ ᱱᱟᱣᱟ ᱡᱟᱱᱠᱟᱨᱤ ᱟᱯᱮᱧ ᱞᱟᱹᱭ ᱟᱯᱮ ᱞᱟᱹᱜᱤᱫ ᱤᱧ ᱥᱮᱴᱮᱨ ᱮᱱᱟ᱾ ᱛᱚ ᱱᱚᱣᱟ ᱫᱚ ᱵᱮᱸᱜᱟᱲ ᱨᱟᱯᱟᱜ ᱠᱟᱱᱟ᱾ ᱵᱮᱸᱜᱟᱲ ᱪᱩᱞᱦᱟᱹ ᱨᱮ ᱦᱟᱞᱠᱟ ᱟᱸᱪ ᱨᱮᱵᱚᱱ ᱨᱟᱯᱟᱜ ᱟᱠᱟᱫᱟ᱾ ᱟᱨ ᱱᱚᱣᱟ ᱫᱚ ᱴᱟᱢᱟᱴᱟᱨ ᱠᱩᱲᱪᱟᱹ, ᱱᱚᱣᱟ ᱦᱚᱸ ᱨᱟᱯᱟᱜ ᱟᱠᱟᱱᱟ ᱟᱨ ᱩᱨ ᱟᱠᱟᱱᱟ᱾ ᱟᱨ ᱥᱟᱶᱛᱮ ᱱᱚᱰᱮ ᱯᱮᱸᱭᱟᱡᱽ ᱦᱚᱸ ᱜᱮᱫ ᱴᱷᱤᱠ ᱜᱮᱭᱟ, ᱢᱟᱹᱨᱤᱪ ᱦᱚᱸᱵᱚᱱ ᱧᱮᱞᱮᱫ ᱠᱟᱱᱟ᱾ ᱟᱨ ᱱᱚᱣᱟ ᱨᱮ ᱛᱷᱚᱲᱟ ᱵᱩᱞᱩᱝ ᱞᱟᱜᱟᱜᱼᱟ, ᱦᱟᱞᱠᱟ ᱵᱩᱞᱩᱝ ᱵᱚᱱ ᱞᱟᱜᱟᱣᱟ᱾ ᱟᱨ ᱥᱩᱱᱩᱢ, ᱩᱛᱩᱧ ᱥᱩᱱᱩᱢ ᱵᱮᱨᱮᱞᱟᱜ᱾ ᱟᱨ ᱱᱚᱣᱟ ᱯᱩᱨᱟᱹ ᱥᱤᱯᱤ ᱦᱩᱭᱩᱜᱼᱟ᱾ ᱱᱚᱣᱟ ᱵᱚᱱ ᱥᱤᱯᱤ ᱞᱟᱹᱦᱩᱫ ᱞᱮᱠᱷᱟᱱ ᱟᱨ ᱵᱟᱥ ᱛᱮᱭᱟᱨ ᱮᱱᱟ᱾ ᱟᱨ ᱱᱚᱣᱟ ᱫᱚ ᱱᱮᱛᱟᱨ ᱫᱚ ᱩᱫᱽᱜᱟᱹᱨ ᱫᱤᱱ ᱠᱟᱱᱟ, ᱛᱚ ᱡᱚᱡᱚ ᱫᱟᱜ ᱢᱟᱹᱰᱤ ᱥᱟᱶᱛᱮ ᱟᱹᱰᱤ ᱛᱮ ᱟᱹᱰᱤ ᱥᱤᱵᱤᱞ᱾ ᱟᱨ ᱱᱚᱣᱟ ᱨᱮ ᱵᱷᱤᱴᱟᱢᱤᱱ ᱦᱚᱸ ᱵᱷᱚᱨᱯᱩᱨ ᱦᱮᱱᱟᱜᱼᱟ, ᱥᱤᱵᱤᱞ ᱥᱟᱶᱛᱮ ᱥᱤᱵᱤᱞ ᱢᱟ ᱦᱮᱱᱟᱜ ᱜᱮ, ᱟᱨ ᱚᱱᱟ ᱥᱟᱶ ᱥᱟᱶᱛᱮ ᱥᱚᱲᱚᱢ ᱦᱚᱸ ᱦᱮᱱᱟᱜᱼᱟ᱾ ᱛᱚ ᱵᱚᱭᱦᱟ ᱠᱚ, ᱛᱮᱦᱮᱧ ᱵᱚᱱ ᱪᱮᱫ ᱠᱮᱫᱟ ᱵᱮᱸᱜᱟᱲ ᱵᱷᱟᱹᱨᱛᱟᱹ᱾ ᱵᱮᱸᱜᱟᱲ ᱫᱚ ᱪᱩᱞᱦᱟᱹ ᱨᱮ ᱨᱟᱯᱟᱜ ᱠᱟᱛᱮ ᱱᱤᱝᱠᱟ ᱟᱨ ᱩᱨ ᱠᱟᱛᱮ ᱥᱤᱯᱤ ᱦᱩᱭᱩᱜᱼᱟ᱾ ᱛᱚ ᱟᱯᱮ ᱦᱚᱸ ᱞᱮᱜᱟᱭ ᱛᱟᱵᱚᱱ ᱯᱮ᱾ ᱱᱮᱛᱟᱨ ᱫᱚ ᱩᱫᱽᱜᱟᱹᱨ ᱫᱤᱱ ᱠᱟᱱᱟ, ᱵᱮᱸᱜᱟᱲ ᱵᱷᱟᱹᱨᱛᱟᱹ ᱟᱨ ᱨᱮᱭᱟᱲ ᱫᱟᱜ ᱢᱟᱹᱰᱤ᱾ ᱢᱟ ᱛᱚᱵᱮ ᱫᱟᱨᱟᱭᱟᱜ ᱵᱷᱤᱰᱤᱭᱳ ᱨᱮ ᱱᱟᱦᱟᱜ ᱟᱨᱦᱚᱸ ᱱᱟᱣᱟ ᱱᱟᱣᱟ ᱡᱤᱱᱤᱥᱤᱧ ᱞᱟᱹᱭ ᱟᱵᱚᱱᱟ᱾ ᱛᱚ ᱟᱨ ᱢᱤᱫ ᱫᱷᱟᱣ ᱥᱟᱱᱟᱢ ᱠᱚ ᱡᱚᱦᱟᱨ᱾